ᱠᱷᱩᱱᱴᱟᱹᱱᱤ ᱨᱮᱫᱚ ᱵᱚᱸᱜᱟ ᱵᱩᱨᱩ ᱠᱚ ᱟᱠᱚᱛᱮ ᱵᱟᱠᱚ ᱛᱚᱯᱟᱜ ᱫᱟᱲᱮᱭᱟᱜ ᱠᱷᱟᱱ ᱠᱚ ᱞᱟᱹᱭᱟ, ᱛᱟᱲᱟ ᱨᱤᱱᱤᱡ ᱦᱮᱢᱵᱨᱚᱢ ᱦᱚᱲᱮ ᱛᱚᱯᱟᱜ ᱞᱮᱫ ᱛᱟᱦᱮᱱ᱾ ᱚᱱᱟ ᱦᱚᱸ ᱜᱟᱹᱰᱤ ᱪᱤᱱᱦᱟᱹ ᱜᱮ᱾ ᱱᱚᱣᱟ ᱫᱚ ᱦᱩᱰᱤᱧ ᱫᱷᱟᱨᱟᱜ ᱠᱟᱱᱟ ᱟᱨ ᱱᱚᱣᱟ ᱫᱚ ᱢᱟᱨᱟᱝᱟᱜ᱾ ᱟᱨ ᱡᱟᱦᱟᱸ ᱛᱤᱱᱟᱹᱜ ᱱᱟᱦᱟᱜ ᱞᱮ ᱵᱟᱰᱟᱭᱟ ᱛᱟᱦᱮᱸᱫ, ᱤᱱᱟᱹᱜᱤᱧ ᱞᱟᱹᱭᱟᱫ ᱵᱚᱱᱟ ᱫᱚᱨᱵᱟᱨ ᱪᱟᱹᱴᱟᱹᱱᱤ ᱵᱤᱥᱚᱭ ᱛᱮᱫᱚ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱟᱵᱚ ᱫᱚ ᱵᱟᱝᱠᱟ ᱵᱩᱨᱩ ᱵᱚᱱ ᱦᱮᱡ ᱟᱠᱟᱱᱟ᱾ ᱟᱨ ᱱᱚᱰᱮ ᱫᱚ ᱱᱟᱦᱟᱜ ᱫᱚᱨᱵᱟᱨ ᱪᱟᱹᱴᱟᱹᱱᱤ ᱠᱟᱱᱟ, ᱱᱚᱜᱼᱚᱭ ᱛᱟᱨᱟ᱾ ᱟᱨ ᱱᱚᱰᱮ ᱜᱮ ᱱᱟᱦᱟᱜ ᱠᱤᱪᱷᱩ ᱜᱟᱱ ᱪᱤᱱᱦᱟᱹ ᱵᱚᱱ ᱧᱮᱞᱟ, ᱯᱟᱸᱡᱟ ᱠᱚᱵᱚᱱ ᱧᱮᱞᱟ᱾ ᱱᱚᱜᱼᱚᱭ ᱱᱟᱦᱟᱜ ᱡᱟᱦᱟᱸ ᱱᱚᱣᱟ ᱪᱤᱱᱦᱟᱹ ᱧᱮᱞᱚᱜ ᱠᱟᱱᱟ, ᱱᱚᱣᱟ ᱫᱚ ᱦᱩᱭᱩᱜ ᱠᱟᱱᱟ ᱥᱟᱜᱟᱲ ᱪᱤᱱᱦᱟᱹ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱱᱚᱣᱟ ᱫᱚ ᱥᱟᱜᱟᱲ ᱪᱤᱱᱦᱟᱹ᱾ ᱛᱚ ᱟᱨ ᱱᱟᱦᱟᱜ ᱵᱚᱱ ᱧᱮᱞᱟ, ᱦᱟᱱᱛᱮ ᱨᱮ ᱢᱮᱱᱟᱜᱼᱟ, ᱜᱟᱹᱰᱤ ᱪᱤᱱᱦᱟᱹ ᱠᱚ ᱢᱮᱱᱟᱜᱼᱟ᱾ ᱱᱚᱰᱮ ᱜᱮ ᱩᱢᱩᱜ ᱠᱤᱱ ᱦᱤᱡᱩᱜᱼᱟ ᱛᱟᱦᱮᱸ ᱫᱚ, ᱵᱟᱝᱠᱟ ᱵᱟᱵᱟ ᱟᱨ ᱵᱟᱝᱠᱟ ᱟᱭᱳ ᱫᱚ᱾ ᱱᱚᱜᱼᱚᱭ ᱛᱟᱨᱟ᱾ ᱛᱚ ᱱᱚᱜᱼᱚ ᱱᱚᱝᱠᱟ ᱯᱟᱸᱡᱟ ᱠᱚ ᱧᱮᱞᱚᱜ ᱠᱟᱱ ᱜᱮᱭᱟ ᱯᱟᱞᱮ ᱫᱚ᱾ ᱱᱚᱜᱼᱚ ᱱᱚᱣᱟ ᱠᱚ ᱯᱟᱸᱡᱟ ᱠᱚ ᱢᱮᱱᱟᱜᱼᱟ᱾ ᱱᱚᱜᱼᱚᱭ ᱛᱟᱨᱟ ᱚᱱᱟ ᱠᱷᱚᱱ ᱯᱟᱸᱡᱟ᱾ ᱟᱨ ᱱᱚᱜᱼᱚ ᱱᱚᱣᱟ ᱠᱚᱦᱚᱸ ᱯᱟᱸᱡᱟ ᱠᱟᱱ ᱜᱮᱭᱟ᱾ ᱱᱚᱜᱼᱚ ᱱᱚᱰᱮ ᱪᱮᱫ ᱪᱤᱱᱦᱟᱹ ᱠᱟᱱᱟ? ᱱᱚᱣᱟ ᱫᱚ ᱪᱮᱫ ᱯᱟᱸᱡᱟ ᱠᱟᱱᱟ? ᱱᱚᱜᱼᱚ ᱱᱚᱣᱟ ᱫᱚ ᱪᱮᱫ ᱪᱤᱱᱦᱟᱹ ᱠᱟᱱ ᱪᱚᱝ, ᱵᱟᱞᱮ ᱴᱷᱤᱠᱟᱹ ᱫᱟᱲᱮᱭᱟᱜ ᱠᱟᱱ ᱱᱚᱣᱟ ᱢᱟ᱾ ᱟᱨ ᱱᱚᱜᱼᱚᱭ ᱛᱟᱨᱟ ᱯᱩᱨᱟᱹ ᱴᱷᱤᱠᱟᱹᱜ ᱠᱟᱱᱟ ᱦᱟᱹᱛᱤ ᱯᱟᱸᱡᱟ ᱠᱚ᱾ ᱛᱚ ᱱᱚᱜᱼᱚ ᱱᱚᱣᱟ ᱠᱚᱨᱮ ᱦᱚᱸ ᱪᱮᱫ ᱯᱟᱸᱡᱟ ᱠᱚ ᱪᱚᱝ ᱢᱮᱱᱟᱜᱼᱟ, ᱱᱚᱜᱼᱚᱭ ᱛᱟᱨᱟ᱾ ᱱᱚᱣᱟ ᱠᱚᱨᱮ ᱫᱚ ᱤᱭᱟᱹ ᱠᱚ ᱦᱩᱲᱩᱝ ᱞᱮᱜᱼᱟ᱾ ᱱᱚᱣᱟ ᱠᱚᱨᱮ ᱫᱚ ᱟᱫᱣᱟᱱᱟᱜ ᱠᱚᱠᱚ ᱦᱩᱲᱩᱝ ᱞᱮᱜᱼᱟ᱾ ᱡᱟᱦᱟᱱᱟᱜ ᱵᱚᱱ ᱵᱟᱲᱟᱭᱟ, ᱚᱱᱟ ᱠᱚᱜᱮ ᱵᱚᱱ ᱞᱟᱹᱭᱮᱜᱼᱟ᱾ ᱡᱟᱹᱥᱛᱤ ᱢᱟ ᱵᱟᱵᱚᱱ ᱵᱟᱲᱟᱭ ᱫᱚ᱾ ᱟᱨ ᱱᱚᱜᱼᱚ ᱱᱚᱰᱮ ᱜᱮ ᱦᱩᱲᱩ ᱫᱚᱠᱚ ᱪᱟᱥᱟ ᱛᱟᱦᱮᱸᱫ, ᱱᱚᱜᱼᱚ ᱱᱚᱰᱮ ᱜᱮ᱾ ᱵᱟᱝᱠᱟ ᱵᱟᱵᱟ, ᱵᱟᱝᱠᱟ ᱟᱭᱳ ᱱᱚᱰᱮ ᱠᱤᱱ ᱪᱟᱥᱟ ᱛᱟᱦᱮᱸᱫ᱾ ᱛᱚ ᱤᱧ ᱢᱟ ᱦᱟᱸᱜ ᱩᱱᱟᱹᱜ ᱢᱟ ᱵᱟᱹᱧ ᱵᱟᱲᱟᱭ ᱜᱚᱫ ᱠᱟᱜᱼᱟ ᱪᱮᱫ ᱪᱤᱱᱦᱟᱹ ᱠᱚ᱾ ᱟᱨ ᱱᱚᱜᱼᱚ ᱱᱚᱣᱟ ᱠᱚᱫᱚ ᱱᱟᱦᱟᱜ ᱡᱟᱦᱟᱱᱟᱜ ᱵᱚᱱ ᱧᱮᱞ ᱧᱟᱢᱮᱜᱼᱟ, ᱤᱱᱟᱹ ᱠᱚᱜᱮᱧ ᱫᱮᱠᱷᱟᱣ ᱫᱟᱲᱮᱭᱟᱵᱚᱱ ᱠᱟᱱᱟ᱾ ᱚᱠᱟ ᱠᱚᱫᱚ ᱚᱠᱟ ᱪᱤᱱᱦᱟᱹ ᱠᱟᱱᱟ ᱱᱟᱦᱟᱜ, ᱞᱟᱹᱭ ᱟᱵᱚᱱ ᱠᱟᱹᱱᱟᱹᱧ ᱱᱟᱦᱟᱜ᱾ ᱱᱚᱣᱟ ᱫᱚ ᱦᱩᱭᱩᱜ ᱠᱟᱱᱟ ᱢᱚᱴᱚᱨ ᱯᱟᱸᱡᱟ, ᱜᱟᱹᱰᱤ ᱯᱟᱸᱡᱟ ᱱᱟᱦᱟᱜ᱾ ᱱᱚᱜᱼᱚᱭ ᱛᱟᱨᱟ ᱱᱚᱝᱠᱟᱛᱮ ᱟᱹᱰᱤ ᱡᱷᱟᱹᱞ ᱢᱮᱱᱟᱜᱼᱟ ᱦᱟᱱᱛᱮ ᱫᱷᱟᱹᱨᱤᱡ᱾ ᱱᱚᱜᱼᱚ ᱱᱚᱣᱟ ᱠᱚᱨᱮ ᱪᱮᱫ ᱯᱟᱸᱡᱟ ᱠᱚ ᱪᱚᱝ ᱱᱟᱦᱟᱜ, ᱚᱱᱟ ᱢᱟ ᱟᱵᱚ ᱵᱟᱵᱚ ᱵᱟᱲᱟᱭ ᱫᱚ, ᱱᱟᱣᱟ ᱫᱷᱟᱨᱟ ᱜᱮᱭᱟᱵᱚᱱ᱾ ᱱᱚᱜᱼᱚ ᱱᱚᱣᱟ ᱠᱚᱨᱮ ᱯᱟᱸᱡᱟ, ᱱᱚᱜᱼᱚ ᱱᱚᱣᱟ ᱠᱚᱨᱮ ᱯᱟᱸᱡᱟ ᱢᱮᱱᱟᱜᱼᱟ᱾ ᱟᱨ ᱱᱚᱜᱼᱚ ᱱᱚᱰᱮ ᱞᱟᱛᱟᱨ ᱵᱚᱱ ᱧᱮᱞ ᱧᱚᱜᱟ, ᱞᱟᱛᱟᱨ ᱥᱮᱫ ᱨᱮ ᱱᱚᱜᱼᱚᱭ ᱛᱟᱨᱟ ᱢᱤᱫᱴᱤᱡ ᱚᱱᱟ ᱯᱟᱸᱡᱟ ᱦᱚᱸ ᱴᱷᱤᱠᱟᱹᱜ ᱠᱟᱱ ᱜᱮᱭᱟ᱾ ᱪᱮᱫ ᱯᱟᱸᱡᱟ ᱠᱟᱱᱟ ᱚᱱᱟ ᱢᱟ ᱵᱟᱹᱧ ᱵᱟᱲᱟᱭᱟ ᱱᱟᱦᱟᱜ, ᱛᱚ ᱫᱮᱠᱷᱟᱣ ᱜᱤᱧ ᱫᱮᱠᱷᱟᱣ ᱟᱵᱚᱱ ᱠᱟᱱᱟ᱾ ᱟᱨ ᱱᱚᱣᱟ ᱢᱟ ᱜᱟᱹᱰᱤ ᱯᱟᱸᱡᱟ ᱱᱚᱜᱼᱚᱭ ᱛᱟᱨᱟ ᱴᱷᱤᱠᱟᱹᱜ ᱠᱟᱱᱟ ᱯᱩᱨᱟᱹ ᱱᱚᱜᱼᱚᱭ᱾ ᱱᱚᱜᱼᱚᱭ ᱛᱟᱨᱟ ᱢᱤᱫᱴᱤᱡ, ᱱᱚᱜᱼᱚ ᱱᱟ ᱠᱚ ᱜᱟᱹᱰᱤ ᱯᱟᱸᱡᱟ᱾ ᱚᱱᱮ ᱛᱟᱨᱟ᱾ ᱚᱱᱠᱟᱛᱮ ᱟᱹᱰᱤ ᱡᱷᱟᱹᱞ ᱢᱮᱱᱟᱜᱼᱟ ᱦᱟᱱᱟ ᱯᱟᱥᱴᱟ ᱫᱷᱟᱹᱨᱤᱡ᱾ ᱱᱚᱜᱼᱚᱭ ᱱᱚᱣᱟ ᱠᱚᱨᱮ ᱯᱟᱸᱡᱟ ᱢᱮᱱᱟᱜᱼᱟ᱾ ᱟᱨ ᱱᱚᱣᱟ ᱫᱚ ᱜᱟᱹᱰᱤ ᱯᱟᱸᱡᱟ ᱠᱟᱱᱟ᱾ ᱱᱚᱝᱠᱟᱛᱮ ᱟᱹᱰᱤ ᱡᱷᱟᱹᱞ ᱦᱟᱱᱟ ᱯᱟᱥᱴᱟ ᱫᱷᱟᱹᱨᱤᱡ ᱢᱮᱱᱟᱜ ᱜᱮᱭᱟ᱾ ᱱᱚᱝᱠᱟᱛᱮ ᱢᱮᱱᱟᱜᱼᱟ, ᱱᱚᱜᱼᱚ ᱱᱚᱝᱠᱟᱛᱮ᱾ ᱱᱚᱜᱼᱚᱭ ᱛᱚᱨᱟ᱾ ᱟᱨ ᱱᱚᱜᱼᱚ ᱱᱚᱣᱟ ᱠᱚᱨᱮ ᱯᱟᱸᱡᱟ ᱢᱮᱱᱟᱜᱼᱟ᱾ ᱱᱚᱣᱟ ᱫᱚ ᱪᱮᱫ ᱠᱟᱱ ᱪᱚᱝ, ᱚᱱᱟ ᱢᱟ ᱵᱟᱵᱚᱱ ᱵᱟᱰᱟᱭ ᱠᱟᱜ ᱱᱚᱣᱟ ᱠᱚᱨᱮᱱᱟᱜ ᱢᱟ᱾ ᱚᱱᱮ ᱚᱱᱟ ᱠᱚ ᱪᱤᱱᱦᱟᱹ, ᱱᱚᱜᱼᱚᱭ ᱠᱚ, ᱱᱚᱜᱼᱚᱭ ᱠᱚ᱾ ᱟᱨ ᱱᱚᱜᱼᱚᱭ ᱛᱟᱨᱟ᱾ ᱟᱨ ᱴᱟᱭᱟᱨ ᱪᱤᱱᱦᱟᱹ ᱯᱩᱨᱟᱹᱧ ᱫᱮᱠᱷᱟᱣ ᱩᱛᱟᱹᱨ ᱟᱵᱚᱱ ᱠᱟᱱᱟ ᱦᱟᱸᱜ᱾ ᱱᱚᱜᱼᱚᱭ ᱛᱟᱨᱟ᱾ ᱱᱚᱝᱠᱟᱛᱮ ᱢᱮᱱᱟᱜᱼᱟ᱾ ᱟᱨᱦᱚᱸ ᱱᱚᱜᱼᱚᱭ, ᱱᱚᱜᱼᱚ ᱱᱟ ᱦᱚᱸ ᱜᱟᱹᱰᱤ ᱪᱤᱱᱦᱟᱹ ᱜᱮ᱾ ᱱᱚᱣᱟ ᱫᱚ ᱦᱩᱰᱤᱧ ᱫᱷᱟᱨᱟᱜ ᱠᱟᱱᱟ ᱟᱨ ᱱᱚᱣᱟ ᱫᱚ ᱢᱟᱨᱟᱝᱟᱜ᱾ ᱟᱨ ᱦᱟᱱᱛᱮ ᱨᱮ ᱱᱟᱦᱟᱜ ᱦᱟᱱᱟ ᱯᱟᱥᱴᱟ ᱨᱮ ᱢᱮᱱᱟᱜᱼᱟ᱾ ᱱᱚᱜᱼᱚ ᱱᱚᱝᱠᱟᱛᱮ ᱢᱮᱱᱟᱜᱼᱟ᱾ ᱯᱩᱨᱟᱹ ᱱᱚᱝᱠᱟᱛᱮ ᱟᱹᱰᱤ ᱡᱷᱟᱹᱞ ᱢᱮᱱᱟᱜᱼᱟ᱾ ᱱᱚᱜᱼᱚᱭ ᱠᱚᱱ ᱜᱟᱹᱰᱤ ᱪᱤᱱᱦᱟᱹ ᱜᱮ ᱱᱚᱣᱟ ᱫᱚ᱾ ᱚᱱᱠᱟᱛᱮ ᱦᱟᱱᱛᱮ ᱟᱹᱰᱤ ᱡᱷᱟᱹᱞ ᱢᱮᱱᱟᱜᱼᱟ, ᱦᱟᱱᱮ ᱦᱟᱱᱛᱮ ᱫᱷᱟᱹᱨᱤᱡ ᱜᱟᱹᱰᱤ ᱪᱤᱱᱦᱟᱹᱧ ᱫᱮᱠᱷᱟᱣ ᱵᱚᱱᱟ᱾ ᱟᱨ ᱱᱤᱛᱚᱜ ᱫᱚ ᱛᱚ ᱱᱚᱜᱼᱚ ᱱᱚᱣᱟ ᱠᱚᱨᱮ ᱯᱟᱸᱡᱟ, ᱱᱚᱜᱼᱚ ᱱᱚᱣᱟ ᱠᱚᱨᱮ ᱪᱮᱫ ᱪᱤᱱᱦᱟᱹ ᱠᱚᱪᱚ ᱢᱮᱱᱟᱜᱼᱟ ᱱᱚᱜᱼᱚᱭ ᱛᱟᱨᱟ᱾ ᱱᱚᱣᱟ ᱠᱚᱨᱮ ᱟᱨᱦᱚᱸ ᱱᱚᱜᱼᱚ ᱱᱚᱛᱮ ᱨᱮᱦᱚᱸ ᱢᱮᱱᱟᱜᱼᱟ, ᱱᱚᱜᱼᱚᱭ ᱛᱟᱨᱟ᱾ ᱱᱚᱣᱟ ᱫᱚ ᱯᱩᱨᱟᱹ ᱜᱟᱹᱰᱤ ᱪᱤᱱᱦᱟᱹ ᱠᱟᱱᱟ᱾ ᱯᱟᱹᱪᱷᱞᱟᱹ ᱥᱮᱫ ᱨᱮ ᱧᱮᱞᱚᱜ ᱠᱟᱱᱟ, ᱱᱚᱣᱟ ᱫᱚ ᱵᱟᱭᱤᱠ ᱨᱮᱱᱟᱝ ᱪᱤᱱᱦᱟᱹ ᱠᱟᱱᱟ᱾ ᱱᱚᱛᱮ ᱠᱷᱚᱱ ᱦᱮᱡ ᱤᱫᱤ ᱟᱠᱟᱱᱟ, ᱱᱚᱜᱼᱚ ᱱᱚᱝᱠᱟᱛᱮ, ᱯᱩᱨᱟᱹ ᱱᱚᱝᱠᱟᱛᱮ ᱪᱟᱞᱟᱣ ᱟᱠᱟᱱᱟ᱾ ᱱᱚᱛᱮ ᱠᱷᱚᱱ ᱜᱮ ᱦᱮᱡ ᱟᱠᱟᱱᱟ ᱪᱮ? ᱱᱚᱛᱮ ᱪᱟᱞᱟᱣ ᱟᱠᱟᱱᱟ ᱪᱮ ᱱᱚᱛᱮ ᱠᱷᱚᱱ ᱦᱮᱡ ᱟᱠᱟᱱᱟ? ᱟᱪᱪᱷᱟ, ᱱᱟᱦᱟᱜ ᱚᱱᱟ ᱢᱟ ᱵᱟᱵᱚᱱ ᱵᱟᱲᱟᱭᱟ ᱚᱠᱟ ᱥᱮᱫ ᱠᱷᱚᱱ ᱦᱮᱡ ᱟᱠᱟᱱᱟ, ᱛᱚ ᱱᱚᱣᱟ ᱱᱟᱦᱟᱜ ᱵᱟᱭᱤᱠ ᱪᱤᱱᱦᱟᱹ ᱠᱟᱱᱟ᱾ ᱱᱚᱜᱼᱚᱭ ᱛᱚᱨᱟ, ᱚᱱᱮ ᱯᱩᱨᱟᱹ ᱚᱱᱠᱟᱛᱮ ᱦᱟᱱᱛᱮ ᱫᱷᱟᱹᱨᱤᱡ᱾ ᱟᱨ ᱯᱩᱨᱟᱹ ᱥᱩᱨ ᱠᱷᱚᱱᱤᱧ ᱫᱮᱠᱷᱟᱣ ᱟᱵᱚᱱ ᱠᱟᱱᱟ ᱪᱮᱫ ᱞᱮᱠᱟ ᱧᱮᱞᱚᱜ ᱠᱟᱱᱟ᱾ ᱱᱚᱣᱟ ᱫᱚ ᱯᱩᱨᱟᱹ ᱵᱟᱭᱤᱠ ᱪᱤᱱᱦᱟᱹ ᱠᱟᱱᱟ ᱱᱟᱦᱟᱜ᱾ ᱚᱠᱟᱛᱮ ᱴᱷᱤᱠᱟᱹᱜ ᱠᱟᱱᱟ, ᱚᱱᱮ ᱛᱚᱨᱟ ᱚᱱᱛᱮ ᱪᱟᱞᱟᱣ ᱤᱫᱤᱭᱮᱱᱟ, ᱦᱟᱱᱛᱮ ᱯᱩᱨᱟᱹ ᱦᱟᱱᱛᱮ ᱟᱹᱰᱤ ᱡᱷᱟᱹᱞ ᱥᱟᱰᱮ ᱫᱷᱟᱹᱨᱤᱡ᱾ ᱚᱱᱟ ᱫᱚ ᱥᱟᱭᱠᱮᱞ ᱪᱤᱱᱦᱟᱹ ᱠᱟᱱᱟ᱾ ᱱᱚᱜᱼᱚᱭ ᱚᱱᱟ ᱫᱚ ᱥᱟᱭᱠᱮᱞ ᱪᱤᱱᱦᱟᱹ᱾ ᱟᱨ ᱡᱟᱦᱟᱸ ᱛᱤᱱᱟᱹᱜ ᱜᱮ ᱱᱚᱝᱠᱟ ᱛᱮᱵᱚ ᱧᱮᱞ ᱧᱟᱢᱮᱫ, ᱱᱚᱣᱟ ᱪᱟᱹᱴᱟᱹᱱᱤ, ᱛᱚ ᱱᱚᱰᱮ ᱜᱮ ᱛᱟᱦᱮᱸᱫ ᱥᱮᱫᱟᱭ ᱫᱚ ᱫᱚᱨᱵᱟᱨ ᱦᱩᱭ ᱞᱮᱱᱟ, ᱟᱨ ᱱᱚᱣᱟ ᱜᱮ ᱱᱟᱦᱟᱜ ᱠᱚ ᱧᱩᱛᱩᱢ ᱟᱠᱟᱫᱼᱟ ᱫᱚᱨᱵᱟᱨ ᱪᱟᱹᱴᱟᱹᱱᱤ ᱫᱚ᱾ ᱛᱚ ᱪᱤᱱᱦᱟᱹ ᱠᱚᱧ ᱫᱮᱠᱷᱟᱣᱟᱫ ᱵᱚᱱᱟ, ᱚᱱᱮ ᱚᱱᱠᱟ ᱪᱤᱱᱦᱟᱹ ᱠᱚ ᱢᱮᱱᱟᱜᱼᱟ᱾ ᱚᱱᱮ ᱪᱤᱱᱦᱟᱹ ᱠᱚᱵᱚᱱ ᱧᱮᱞ ᱧᱟᱢᱮᱫ ᱜᱮᱭᱟ, ᱱᱚᱣᱟ ᱜᱟᱹᱰᱤ ᱪᱤᱱᱦᱟᱹ ᱠᱟᱱᱟ ᱱᱚᱣᱟ ᱫᱚ ᱱᱟᱦᱟᱜ᱾ ᱪᱮᱫ ᱜᱟᱹᱰᱤ ᱪᱤᱱᱦᱟᱹ ᱠᱟᱱ ᱪᱚ, ᱥᱮᱬᱟ ᱜᱟᱹᱰᱤ ᱠᱟᱱᱟ ᱱᱟᱦᱟᱜ, ᱥᱮᱬᱟ ᱜᱟᱹᱰᱤ ᱪᱤᱱᱦᱟᱹ ᱠᱟᱱᱟ ᱱᱚᱣᱟ ᱫᱚ᱾ ᱟᱨ ᱱᱚᱜᱼᱚ ᱱᱚᱝᱠᱟ ᱵᱮᱱᱟᱜᱼᱟ ᱫᱚᱨᱵᱟᱨ ᱪᱟᱹᱴᱟᱹᱱᱤ᱾ ᱱᱚᱰᱮ ᱜᱮ ᱵᱟᱝᱠᱟ ᱵᱟᱵᱟ ᱟᱨ ᱵᱟᱝᱠᱟ ᱟᱭᱳ ᱫᱚ ᱱᱚᱜᱼᱚ ᱱᱚᱰᱮ ᱜᱮᱠᱤᱱ ᱪᱟᱥᱟ ᱛᱟᱦᱮᱸᱫ, ᱱᱚᱰᱮ ᱜᱮᱠᱤᱱ ᱩᱢᱩᱜᱼᱟ ᱛᱟᱦᱮᱸᱫ᱾ ᱱᱚᱰᱮ ᱜᱮᱠᱤᱱ ᱩᱢᱩᱜᱼᱟ, ᱱᱚᱰᱮ ᱜᱮᱠᱤᱱ ᱪᱟᱥᱟ, ᱡᱚᱛᱚᱣᱟᱜ ᱱᱚᱰᱮ ᱜᱮ ᱛᱟᱦᱮᱸ ᱞᱮᱱᱟ᱾ ᱛᱚ ᱱᱩᱭ ᱵᱟᱵᱟ ᱦᱚᱲ ᱵᱚ ᱠᱩᱞᱤ ᱧᱚᱜ ᱜᱮᱭᱟ ᱱᱚᱣᱟ ᱵᱟᱝᱠᱟ ᱵᱩᱨᱩ ᱵᱤᱥᱚᱭ ᱛᱮ ᱟᱨ ᱵᱟᱝᱠᱟ ᱱᱚᱣᱟ ᱫᱚᱨᱵᱟᱨ ᱪᱟᱹᱴᱟᱹᱱᱤ ᱵᱤᱥᱚᱭ ᱛᱮ᱾ ᱛᱚ ᱢᱟᱥᱟ ᱵᱟᱵᱟ, ᱞᱟᱹᱭ ᱧᱚᱜ ᱵᱤᱱ ᱟᱹᱵᱤᱱᱟᱜ ᱩᱯᱨᱩᱢ ᱛᱟᱹᱵᱤᱱ᱾ ᱟᱹᱞᱤᱧ ᱫᱚ ᱱᱟᱦᱟᱜ, ᱦᱳᱭ, ᱚᱸᱰᱮ ᱨᱩᱛᱩᱜᱷᱩᱴᱩ ᱠᱷᱚᱱ ᱞᱮ ᱦᱮᱡ ᱟᱠᱟᱱᱟ᱾ ᱟᱫᱚ ᱟᱹᱰᱤ ᱫᱤᱱ ᱨᱮ ᱟᱞᱮ, ᱢᱟᱱᱮ, ᱜᱤᱫᱽᱨᱟᱹ ᱨᱤᱧ ᱦᱮᱡ ᱞᱮᱱᱟ᱾ ᱜᱤᱫᱽᱨᱟᱹ ᱢᱟᱱᱮ ᱫᱚ, ᱢᱟᱱᱮ, ᱦᱩᱰᱤᱧ ᱦᱩᱰᱤᱧ ᱫᱷᱟᱨᱟ᱾ ᱦᱳᱭ, ᱦᱩᱰᱤᱧ ᱩᱛᱟᱹᱨ ᱦᱚᱸ ᱵᱟᱝᱟ, ᱞᱟᱹᱴᱩ ᱜᱮ, ᱢᱟᱱᱮ, 87-88 ᱥᱮᱫ ᱨᱤᱧ ᱦᱮᱡ ᱞᱮᱱᱟ᱾ ᱦᱳᱭ᱾ ᱟᱫᱚ ᱚᱱᱟ ᱞᱮᱠᱟ ᱦᱤᱥᱟᱹᱵ ᱛᱮ ᱱᱟᱦᱟᱜ ᱪᱮᱫ ᱠᱚ ᱩᱱ ᱡᱚᱦᱚᱜ ᱵᱟᱭ ᱩᱭᱦᱟᱹᱨ ᱞᱮᱱᱟ, ᱚᱱᱟ ᱪᱟᱹᱴᱟᱹᱱᱤ ᱛᱤᱱᱟᱹᱜ ᱞᱟᱹᱴᱩᱣᱟ, ᱚᱱᱟ ᱠᱚᱦᱚᱸ ᱩᱭᱦᱟᱹᱨ ᱵᱟᱭ ᱦᱤᱡᱩᱜ ᱠᱟᱱᱛᱮ ᱫᱚᱦᱲᱟ ᱟᱨᱦᱚᱸ ᱛᱮᱦᱮᱧ ᱱᱟᱦᱟᱜ ᱞᱮ ᱦᱮᱡ ᱟᱠᱟᱱᱟ᱾ ᱧᱮᱧᱮᱞ ᱞᱮᱠᱟᱜᱮ᱾ ᱟᱨ ᱧᱮᱞ ᱵᱟᱲᱟ ᱠᱮᱜᱼᱟ ᱞᱮ, ᱡᱟᱭᱦᱳᱠ, ᱱᱚᱰᱮ ᱥᱮᱫᱟᱭ ᱦᱟᱯᱲᱟᱢ ᱠᱚᱦᱚᱸ ᱠᱚ ᱞᱟᱹᱭ ᱵᱟᱲᱟᱭᱟ, ᱟᱸᱡᱚᱢ ᱟᱠᱟᱫᱼᱟ ᱵᱚᱱ ᱡᱮ ᱵᱟᱝᱟ ᱱᱚᱰᱮ ᱫᱚ ᱵᱚᱸᱜᱟ ᱠᱚ ᱱᱟᱦᱟᱜ ᱱᱩᱠᱩ ᱵᱟᱝᱠᱟ ᱦᱟᱲᱟᱢ ᱠᱚ ᱟᱠᱚ ᱜᱮ ᱱᱟᱦᱟᱜ ᱡᱟᱣᱨᱟ ᱠᱟᱛᱮ ᱵᱤᱪᱟᱹᱨ ᱞᱮᱜᱼᱟ ᱠᱚ, ᱚᱱᱟ ᱪᱤᱠᱟᱹ ᱫᱚᱨᱵᱟᱨ ᱪᱟᱹᱴᱟᱹᱱᱤ ᱫᱚᱠᱚ ᱢᱮᱛᱟᱜᱼᱟ ᱱᱚᱣᱟ ᱫᱚ᱾ ᱦᱳᱭ, ᱡᱟᱦᱟᱸ ᱛᱤᱱᱟᱹᱜ ᱜᱮ ᱱᱟᱦᱟᱜ ᱱᱚᱣᱟ ᱥᱮᱬᱟ ᱵᱚᱱ ᱧᱮᱞ ᱧᱟᱢᱮᱫ, ᱦᱳᱭ᱾ ᱛᱚ ᱱᱚᱣᱟ ᱫᱚ ᱱᱟᱦᱟᱜ ᱫᱚᱨᱵᱟᱨ ᱪᱟᱹᱴᱟᱹᱱᱤ ᱠᱟᱱᱟ᱾ ᱟᱨ ᱪᱮᱫ ᱠᱚᱵᱤᱱ ᱵᱟᱰᱟᱭᱟ ᱤᱱᱟᱹᱜ ᱱᱚᱰᱮ ᱫᱚᱨᱵᱟᱨ ᱪᱟᱹᱴᱟᱹᱱᱤ ᱵᱤᱥᱚᱭ ᱛᱮ? ᱫᱚᱨᱵᱟᱨ ᱪᱟᱹᱴᱟᱹᱱᱤ ᱵᱤᱥᱚᱭ ᱛᱮᱢᱟ ᱚᱱᱮ ᱵᱤᱪᱟᱹᱨ ᱠᱚᱜᱮ ᱠᱚ ᱛᱚᱯᱟᱜ ᱠᱮᱜᱼᱟ, ᱟᱫᱚ ᱟᱨ ᱚᱠᱟ ᱨᱤᱱᱤᱡ ᱮ ᱛᱚᱯᱟᱜ ᱞᱟᱜᱼᱟ ᱵᱤᱪᱟᱹᱨ ᱱᱚᱰᱮ ᱡᱟᱦᱟᱸ ᱵᱤᱪᱟᱹᱨ ᱦᱩᱭ ᱞᱮᱱᱟ ᱫᱚᱨᱵᱟᱨ ᱪᱟᱹᱴᱟᱹᱱᱤ ᱨᱮ? ᱦᱳᱭ, ᱚᱱᱟ ᱦᱚᱸ ᱠᱤᱪᱷᱩ ᱞᱤᱧ ᱟᱸᱡᱚᱢ ᱵᱟᱲᱟ ᱧᱚᱜ ᱟᱠᱟᱫ ᱜᱮᱭᱟ᱾ ᱱᱚᱰᱮ ᱡᱟᱦᱟᱸ ᱫᱚᱨᱵᱟᱨ ᱪᱟᱹᱴᱟᱹᱱᱤ ᱫᱚᱨᱵᱟᱨ ᱦᱩᱭ ᱞᱮᱱᱟ, ᱛᱚ ᱚᱠᱟ ᱨᱤᱱᱤᱡ ᱦᱚᱲᱮ ᱛᱚᱯᱟᱜ ᱞᱟᱜ ᱛᱟᱦᱮᱸᱫ ᱱᱚᱣᱟ ᱫᱚᱨᱵᱟᱨ? ᱱᱚᱣᱟ ᱫᱚᱨᱵᱟᱨ ᱪᱟᱹᱴᱟᱹᱱᱤ ᱨᱮ ᱫᱚ ᱵᱚᱸᱜᱟ ᱵᱩᱨᱩ ᱠᱚ ᱟᱠᱚ ᱛᱮ ᱵᱟᱠᱚ ᱛᱚᱯᱟᱜ ᱫᱟᱲᱮᱭᱟᱜ ᱠᱷᱟᱱ ᱠᱚ ᱞᱟᱹᱭᱟ ᱛᱟᱲᱱᱟ ᱨᱤᱱᱤᱡ ᱦᱮᱢᱵᱨᱚᱢ ᱦᱚᱲᱮ ᱛᱚᱯᱟᱜ ᱞᱮᱫ ᱛᱟᱦᱮᱸᱫ᱾ ᱟᱨ ᱩᱱᱤᱭᱟᱜ ᱧᱩᱛᱩᱢ ᱫᱚ ᱯᱷᱟᱹᱛᱩ ᱦᱮᱢᱵᱨᱚᱢ ᱛᱟᱦᱮᱸ ᱠᱟᱱᱟ᱾ ᱟᱪᱪᱷᱟ᱾ ᱟᱫᱚ ᱤᱱᱠᱟᱹ ᱱᱟᱦᱟᱜ ᱵᱚᱱ ᱵᱟᱲᱟᱭ ᱧᱚᱜᱼᱟ, ᱟᱸᱡᱚᱢ ᱟᱠᱟᱫᱼᱟ, ᱤᱱᱟᱹ ᱠᱚᱜᱮ ᱱᱟᱦᱟᱜ ᱧᱮᱧᱮᱞ ᱞᱮ ᱦᱮᱡ ᱟᱠᱟᱱ ᱫᱚ᱾ ᱟᱫᱚ ᱧᱮᱞ ᱵᱟᱲᱟ ᱠᱮᱜᱼᱟ ᱞᱮ, ᱚᱸᱰᱮ ᱢᱚᱴᱚᱨ ᱯᱟᱸᱡᱟ ᱠᱚ ᱢᱮᱱᱟᱜᱼᱟ᱾ ᱦᱳᱭ᱾ ᱟᱨ ᱢᱚᱴᱚᱨ ᱥᱟᱭᱠᱮᱞ ᱯᱟᱸᱡᱟ ᱠᱚ ᱢᱮᱱᱟᱜᱼᱟ᱾ ᱡᱚᱛᱚ ᱞᱮᱠᱟᱱᱟᱜ ᱯᱟᱸᱡᱟ᱾ ᱦᱮᱸ, ᱡᱚᱛᱚ ᱞᱮᱠᱟᱱᱟᱜ ᱡᱤᱵᱽᱼᱡᱚᱱᱛᱩ, ᱜᱟᱹᱰᱤ ᱜᱷᱚᱲᱟ ᱠᱚᱛᱮ ᱯᱟᱞᱮ ᱠᱚ ᱦᱮᱡ ᱞᱮᱱᱟ ᱵᱚᱸᱜᱟ ᱵᱩᱨᱩ ᱠᱚᱦᱚᱸ᱾ ᱚᱱᱟ ᱯᱟᱸᱡᱟ ᱪᱤᱱᱦᱟᱹ ᱠᱚ ᱢᱮᱱᱟᱜᱼᱟ, ᱥᱟᱫᱚᱢ ᱠᱚᱣᱟᱜ ᱠᱚ ᱢᱮᱱᱟᱜᱼᱟ᱾ ᱚᱱᱮ ᱡᱟᱦᱟᱸ ᱯᱮ ᱧᱮᱞ ᱠᱮᱜᱼᱟ, ᱚᱸᱰᱮ ᱜᱮ ᱱᱟᱦᱟᱜ ᱵᱟᱝᱠᱟ ᱵᱟᱵᱟ ᱛᱮᱠᱚᱣᱟᱜ ᱠᱟᱱᱟ᱾ ᱟᱫᱚ ᱩᱱᱠᱩ ᱚᱸᱰᱮ ᱜᱮ ᱛᱟᱦᱮᱱ, ᱦᱩᱲᱩ ᱜᱮᱞᱮ ᱠᱚ ᱛᱟᱦᱮᱸ ᱠᱚᱜᱼᱟ᱾ ᱟᱫᱚ ᱱᱮᱥ ᱫᱚ ᱵᱟᱹᱱᱩᱜ ᱟᱹᱱᱤᱡ᱾ ᱢᱟᱲᱟᱝ ᱦᱮᱡ ᱡᱚᱦᱚᱜ ᱫᱚ ᱦᱟᱱᱮ 87, 88 ᱨᱮ ᱤᱧ ᱦᱮᱡ ᱞᱮᱱ ᱡᱚᱦᱚᱜ ᱫᱚ ᱛᱟᱦᱮᱸ ᱠᱟᱱᱟ᱾ ᱚᱸᱰᱮ ᱜᱮᱠᱚ ᱢᱟᱱᱮ ᱴᱷᱤᱠᱟᱹᱭᱟ ᱡᱮ ᱵᱟᱝ ᱱᱮᱥ ᱫᱚ ᱱᱚᱣᱟ ᱦᱩᱲᱩ ᱨᱮᱭᱟᱜ ᱥᱟᱶᱟᱭ ᱢᱮᱱᱟᱜᱼᱟ ᱢᱮᱱᱛᱮ᱾ ᱚᱸᱰᱮ ᱜᱮ ᱛᱟᱦᱮᱸᱫ ᱠᱤᱱ ᱩᱢᱩᱜᱼᱟ, ᱚᱸᱰᱮ ᱜᱮ, ᱚᱱᱟ ᱥᱩᱨ ᱨᱮᱜᱮ, ᱚᱸᱰᱮ ᱡᱟᱦᱟᱸ ᱵᱚᱱ ᱧᱮᱞ ᱠᱮᱜᱼᱟ, ᱚᱸᱰᱮ ᱜᱮᱠᱤᱱ ᱪᱟᱥᱟ ᱛᱟᱦᱮᱸ ᱫᱚ᱾ ᱦᱳᱭ᱾ ᱟᱨ ᱡᱟᱦᱟᱸ ᱛᱤᱱᱟᱹᱜ ᱱᱟᱦᱟᱜ ᱞᱮ ᱵᱟᱰᱟᱭᱟ ᱛᱟᱦᱮᱸᱫ, ᱤᱱᱟᱹᱜᱤᱧ ᱞᱟᱹᱭᱟᱫ ᱵᱚᱱᱟ ᱫᱚᱨᱵᱟᱨ ᱪᱟᱹᱴᱟᱹᱱᱤ ᱵᱤᱥᱚᱭ ᱛᱮᱫᱚ᱾ ᱟᱨ ᱡᱟᱹᱥᱛᱤ ᱢᱟ ᱵᱟᱞᱮ ᱵᱟᱰᱟᱭ ᱟᱠᱟᱫᱼᱟ ᱟᱞᱮ ᱦᱚᱸ᱾ ᱟᱨ ᱡᱟᱦᱟᱸ ᱱᱟᱦᱟᱜ ᱞᱮ ᱟᱸᱡᱚᱢ ᱟᱠᱟᱫᱼᱟ ᱢᱟᱨᱟᱝ ᱦᱚᱲ ᱴᱷᱮᱱ ᱠᱚ, ᱤᱱᱟᱹ ᱠᱚᱜᱮᱧ ᱞᱟᱹᱭ ᱥᱚᱫᱚᱨᱟᱫ ᱵᱚᱱᱟ᱾ ᱟᱨ ᱚᱱᱮ ᱯᱟᱸᱡᱟ ᱠᱚᱵᱚᱱ ᱧᱮᱞ ᱠᱮᱜᱼᱟ, ᱚᱱᱮ ᱚᱱᱠᱟ ᱯᱟᱸᱡᱟ ᱠᱚᱫᱚ ᱢᱮᱱᱟᱜᱼᱟ᱾ ᱟᱨ ᱥᱮᱫᱟᱭ ᱚᱱᱟ ᱫᱚᱨᱵᱟᱨ ᱡᱚᱦᱚᱜ ᱜᱮ ᱚᱱᱟ ᱯᱟᱸᱡᱟ ᱠᱚᱫᱚ ᱠᱚ ᱵᱟᱹᱜᱤ ᱟᱠᱟᱫᱼᱟ ᱯᱟᱞᱮ ᱫᱚ᱾ ᱚᱱᱮ ᱚᱱᱠᱟ ᱵᱚᱱ ᱧᱮᱞ ᱵᱟᱲᱟ ᱠᱮᱜᱼᱟ᱾ ᱟᱨ ᱱᱚᱣᱟ ᱫᱚ ᱱᱟᱦᱟᱜ ᱱᱚᱰᱮ ᱫᱩᱢᱦᱟᱹ ᱴᱟᱺᱰᱤ ᱠᱷᱚᱱ ᱫᱚ ᱧᱮᱞᱚᱜᱼᱟ ᱱᱚᱣᱟ ᱪᱟᱹᱴᱟᱹᱱᱤ ᱫᱚ᱾ ᱟᱨ ᱥᱮᱸᱫᱽᱨᱟ ᱫᱚ ᱱᱟᱦᱟᱜ ᱦᱟᱸᱰᱮ ᱢᱟᱨᱟᱝ ᱠᱮᱱᱰᱚᱢ ᱨᱮ ᱦᱩᱭᱩᱜ ᱠᱟᱱᱟ ᱥᱮᱸᱫᱽᱨᱟ ᱫᱚ᱾ ᱛᱚ ᱚᱱᱮ ᱚᱱᱠᱟ ᱱᱟᱦᱟᱜ ᱱᱚᱰᱮ ᱵᱟᱝᱠᱟ ᱵᱩᱨᱩ ᱠᱷᱚᱱ ᱦᱚᱸ ᱵᱚ ᱨᱩᱣᱟᱹᱲ ᱠᱟᱱᱟ, ᱱᱚᱣᱟ ᱫᱚᱨᱵᱟᱨ ᱪᱟᱹᱴᱟᱹᱱᱤ ᱠᱷᱚᱱ᱾ ᱟᱨ ᱱᱚᱜᱼᱚ ᱱᱚᱝᱠᱟ ᱱᱟᱦᱟᱜ ᱦᱮᱡ ᱦᱩᱭ ᱠᱟᱱᱟ᱾ ᱱᱚᱣᱟ ᱟᱵᱚ ᱦᱚᱸ ᱱᱟᱦᱟᱜ ᱚᱱᱟ ᱫᱚᱨᱵᱟᱨ ᱪᱟᱹᱴᱟᱹᱱᱤ ᱵᱤᱥᱚᱭ ᱛᱮᱢᱟ ᱩᱱᱟᱹᱜ ᱵᱟᱵᱚᱱ ᱵᱟᱰᱟᱭᱟ ᱱᱟᱦᱟᱜ, ᱚᱱᱟᱛᱮ ᱡᱟᱦᱟᱸ ᱛᱤᱱᱟᱹᱜ ᱵᱚᱱ ᱵᱟᱰᱟᱭᱟ ᱛᱟᱦᱮᱸᱫ ᱤᱱᱟᱹ ᱠᱚᱛᱮ, ᱦᱳᱭ, ᱡᱟᱦᱟᱸ ᱛᱤᱱᱟᱹᱜ ᱵᱚᱱ ᱟᱸᱡᱚᱢ ᱟᱠᱟᱫ ᱠᱚᱣᱟ ᱢᱟᱨᱟᱝ ᱦᱚᱲ ᱴᱷᱮᱱ ᱠᱚ, ᱛᱚ ᱚᱱᱟ ᱠᱚᱜᱮ ᱱᱟᱦᱟᱜ ᱵᱚ ᱞᱟᱹᱭ ᱠᱮᱜᱼᱟ᱾ ᱟᱨ ᱡᱩᱫᱤ ᱵᱷᱩᱞ ᱠᱚ ᱛᱟᱦᱮᱸ ᱠᱚᱜᱼᱟ ᱮᱱᱠᱷᱟᱱ ᱫᱚ ᱤᱠᱟᱹ ᱠᱟᱞᱮ ᱯᱮ ᱛᱟᱵᱚᱱ᱾ ᱦᱳᱭ, ᱵᱟᱞᱮ ᱵᱟᱰᱟᱭ, ᱡᱟᱦᱟᱸ ᱠᱚ ᱱᱟᱦᱟᱜ ᱞᱮ ᱵᱷᱩᱞ ᱩᱛᱟᱹᱨ ᱟᱠᱟᱫ ᱠᱷᱟᱱ, ᱡᱟᱦᱟᱸ ᱛᱤᱱᱟᱹᱜ ᱞᱮ ᱵᱟᱰᱟᱭ ᱤᱱᱟᱹ ᱠᱚᱜᱮ ᱱᱟᱦᱟᱜ ᱞᱮ ᱞᱟᱹᱭ ᱥᱚᱫᱚᱨᱟᱫ ᱵᱚᱱᱟ᱾ ᱚᱱᱟ ᱦᱚᱸ ᱵᱷᱩᱞ ᱪᱮᱞᱮ ᱵᱟᱰᱟᱭᱟ ᱪᱮ ᱴᱷᱤᱠ ᱞᱮ ᱡᱟᱦᱟᱸ ᱞᱮ ᱵᱟᱰᱟᱭ ᱟᱠᱟᱫ, ᱟᱸᱡᱚᱢ ᱟᱠᱟᱫ ᱱᱟᱦᱟᱜ, ᱴᱷᱤᱠ ᱜᱮᱞᱮ ᱟᱸᱡᱚᱢ ᱟᱠᱟᱫᱼᱟ᱾ ᱟᱨ ᱟᱞᱮ ᱢᱟ ᱚᱱᱠᱟ ᱢᱟ ᱧᱮᱧᱮᱞ ᱜᱮ ᱱᱟᱦᱟᱜ ᱞᱮ ᱦᱮᱡ ᱞᱮᱱᱟ, ᱚᱱᱟ ᱦᱤᱥᱟᱹᱵ ᱛᱮ ᱱᱟᱦᱟᱜ ᱟᱫᱚᱞᱮ ᱞᱟᱹᱭ ᱛᱟᱨᱟ ᱧᱚᱜ ᱠᱟᱫᱟ ᱡᱟᱦᱟᱸ ᱛᱤᱱᱟᱹᱜ ᱵᱟᱲᱟᱭ ᱦᱤᱥᱟᱹᱵ ᱛᱮ᱾ ᱟᱨ ᱚᱱᱠᱟ ᱯᱟᱸᱡᱟ ᱠᱚᱵᱚᱱ ᱧᱮᱞ ᱠᱮᱜᱼᱟ, ᱚᱱᱮᱠ ᱨᱚᱠᱚᱢ ᱯᱟᱸᱡᱟ ᱢᱮᱱᱟᱜᱼᱟ ᱱᱚᱰᱮ ᱦᱚᱸ, ᱜᱟᱹᱰᱤ ᱜᱷᱚᱲᱟ᱾ ᱟᱨ ᱵᱟᱝ ᱱᱚᱣᱟ ᱢᱚᱴᱚᱨ ᱥᱟᱭᱠᱮᱞ, ᱦᱟᱹᱛᱤ ᱥᱟᱫᱚᱢ, ᱡᱚᱛᱚᱣᱟᱜ ᱪᱤᱱᱦᱟᱹ ᱛᱟᱦᱮᱸ ᱞᱮᱱᱟ᱾ ᱟᱨ ᱥᱮᱫᱟᱭ ᱚᱱᱟ ᱵᱤᱪᱟᱹᱨ ᱠᱚ ᱦᱮᱡ ᱞᱮᱱ ᱫᱚ ᱩᱱ ᱡᱚᱦᱚᱜ ᱚᱠᱛᱚ ᱨᱮᱱᱟᱝ ᱪᱤᱱᱦᱟᱹ ᱠᱟᱱᱟ᱾ ᱮᱱᱠᱷᱟᱱ ᱟᱹᱰᱤ ᱫᱤᱱ ᱦᱩᱭ ᱤᱫᱤ ᱜᱚᱫ ᱮᱱᱟ, ᱤᱬᱤᱡ ᱤᱫᱤ, ᱟᱫᱷᱟᱱ ᱠᱚᱫᱚ ᱦᱟᱱᱟ ᱵᱟᱭ ᱴᱷᱤᱠᱟᱹ ᱜᱚᱫᱚᱜ ᱠᱟᱱᱟ, ᱟᱨ ᱟᱫᱷᱟᱱ ᱠᱚᱫᱚ ᱴᱷᱤᱠᱟᱹᱜ ᱠᱟᱱ ᱜᱮᱭᱟ᱾ ᱡᱟᱦᱟᱸ ᱜᱟᱹᱰᱤ ᱠᱚᱫᱚ ᱚᱱᱟ ᱠᱚᱫᱚ ᱴᱷᱤᱠᱟᱹᱜ ᱠᱟᱱᱟ, ᱟᱨ ᱡᱟᱦᱟᱸ ᱨᱮᱠᱤᱱ ᱩᱢᱩᱜᱼᱟ ᱚᱱᱟ ᱠᱚᱦᱚᱸ ᱴᱷᱤᱠᱟᱹᱜ ᱠᱟᱱ ᱜᱮᱭᱟ, ᱚᱱᱟ ᱠᱚᱫᱚ ᱵᱟᱭ ᱵᱷᱟᱛᱟᱣ ᱠᱟᱱᱟ, ᱱᱟᱯᱟᱭ ᱜᱮ ᱢᱮᱱᱟᱜᱼᱟ᱾ ᱛᱚ ᱫᱮᱞᱟ ᱵᱚᱱ ᱱᱤᱛᱚᱜ ᱫᱚᱵᱚ ᱨᱩᱣᱟᱹᱲ ᱞᱮᱱ ᱜᱮ᱾ ᱫᱚᱨᱵᱟᱨ ᱪᱟᱹᱴᱟᱹᱱᱤ ᱫᱚ ᱱᱟᱦᱟᱜ ᱢᱮᱱ ᱞᱮᱠᱷᱟᱱ ᱫᱚ ᱠᱟᱪᱟ ᱠᱟᱛᱮᱫ ᱜᱮ ᱪᱟᱞᱟᱜ ᱴᱷᱤᱠᱚᱜᱼᱟ, ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮᱱᱟᱝ ᱠᱟᱱᱟ᱾ ᱮᱱᱠᱷᱟᱱ ᱫᱚ ᱦᱳᱭ, ᱠᱟᱪᱟ ᱠᱟᱛᱮᱫ ᱜᱮ ᱱᱟᱦᱟᱜ ᱠᱚ ᱪᱟᱞᱟᱜᱼᱟ ᱫᱚᱨᱵᱟᱨ ᱪᱟᱹᱴᱟᱹᱱᱤ ᱫᱚ᱾ ᱟᱨ ᱱᱚᱜᱼᱚ ᱱᱚᱝᱠᱟ ᱯᱟᱱᱛᱮ ᱯᱟᱱᱛᱮ ᱛᱮ ᱱᱟᱦᱟᱜ ᱦᱮᱡ ᱦᱩᱭ ᱠᱟᱱᱟ ᱫᱚᱨᱵᱟᱨ ᱪᱟᱹᱴᱟᱹᱱᱤ ᱛᱮ᱾ ᱟᱞᱮ ᱦᱚᱸ, ᱤᱧ ᱦᱚᱸ ᱱᱟᱦᱟᱜ ᱚᱱᱠᱟ ᱢᱟ ᱵᱟᱹᱧ ᱧᱮᱞ ᱜᱚᱫ ᱞᱮᱫᱟ, ᱮᱱᱠᱷᱟᱱ ᱫᱚ ᱱᱩᱠᱩ ᱡᱟᱦᱟᱸ ᱛᱤᱱᱟᱹᱜ ᱵᱟᱵᱟ ᱦᱚᱲ ᱛᱟᱠᱚ ᱟᱨ ᱵᱟᱝ ᱵᱟᱹᱵᱩ ᱛᱟᱠᱚ ᱠᱚ ᱢᱮᱱᱟᱜ ᱠᱚ, ᱩᱱᱠᱩᱣᱟᱜ ᱦᱚᱸ ᱧᱮᱞ ᱟᱠᱟᱫ ᱠᱚ, ᱩᱱᱠᱩ ᱛᱟᱦᱮᱸᱫ ᱠᱤᱪᱷᱤ ᱠᱚᱢ ᱥᱚᱢ ᱫᱷᱟᱨᱟ᱾ ᱮᱱᱠᱷᱟᱱ ᱩᱱᱠᱩᱣᱟᱜ ᱤᱫᱤ ᱛᱮᱜᱮ ᱱᱟᱦᱟᱜ ᱤᱧ ᱦᱚᱸᱧ ᱦᱮᱡ ᱟᱠᱟᱱᱟ᱾ ᱟᱨ ᱦᱳᱭ, ᱵᱷᱤᱰᱤᱭᱳ ᱢᱟᱫᱽᱫᱷᱚᱢ ᱛᱤᱧ ᱫᱮᱠᱷᱟᱣ ᱧᱚᱜ ᱟᱵᱚᱱ ᱠᱟᱱᱟ ᱪᱮᱫ ᱞᱮᱠᱟ ᱪᱤᱱᱦᱟᱹ ᱠᱚ ᱢᱮᱱᱟᱜᱼᱟ ᱟᱨ ᱚᱠᱟ ᱨᱮᱠᱚ ᱫᱚᱨᱵᱟᱨ ᱞᱟᱜᱼᱟ ᱠᱚ᱾ ᱟᱨ ᱴᱟᱢᱟᱠ ᱢᱟ ᱵᱟᱹᱱᱩᱜ ᱫᱚ ᱛᱟᱵᱚᱱ, ᱵᱟᱠᱷᱟᱱ ᱴᱟᱢᱟᱠ ᱵᱚ ᱨᱩ ᱧᱚᱜ ᱠᱮᱜᱼᱟ ᱦᱩᱱᱟᱹᱝ᱾ ᱦᱚᱞᱟ ᱠᱚ ᱵᱚᱸᱜᱟ ᱠᱮᱜᱼᱟ ᱪᱮ? ᱦᱚᱞᱟ ᱠᱚ ᱵᱚᱸᱜᱟ ᱠᱮᱜᱼᱟ ᱪᱮ? ᱦᱚᱞᱟ ᱠᱚ ᱵᱚᱸᱜᱟ ᱠᱮᱜᱼᱟ ᱵᱚᱸᱜᱟ ᱫᱚ᱾ ᱟᱨ ᱟᱵᱚ ᱫᱚ ᱱᱟᱦᱟᱜ ᱱᱚᱜᱼᱚᱭ ᱧᱮᱧᱮᱞ ᱜᱮ ᱱᱟᱦᱟᱜ ᱵᱚᱱ ᱦᱮᱡ ᱟᱠᱟᱱᱟ᱾ ᱱᱚᱜᱼᱚ ᱱᱚᱝᱠᱟ ᱡᱟᱹᱱᱩᱢ ᱠᱚ ᱯᱩᱨᱟᱹ ᱠᱷᱟᱛᱨᱟ ᱢᱮᱱᱟᱜᱼᱟ᱾ ᱡᱟᱹᱱᱩᱢ ᱠᱚ, ᱠᱩᱲᱤᱫ ᱨᱟᱢᱟ ᱡᱟᱹᱱᱩᱢ ᱠᱚ᱾ ᱟᱨ ᱴᱟᱢᱟᱠ ᱠᱚᱢᱟ ᱟᱞᱮ ᱢᱟ ᱵᱟᱞᱮ ᱟᱹᱜᱩ ᱫᱟᱲᱮᱭᱟᱫᱟ᱾ ᱟᱹᱜᱩ ᱫᱟᱲᱮ ᱢᱟᱱᱮ ᱪᱮᱫ ᱞᱮᱠᱟ? ᱟᱞᱮ ᱨᱤᱱ, ᱟᱞᱮ ᱟᱹᱛᱩ ᱠᱷᱚᱱ ᱜᱮ ᱱᱟᱦᱟᱜ ᱦᱟᱸᱰᱮ ᱠᱚ ᱤᱫᱤ ᱟᱠᱟᱫᱼᱟ ᱥᱮᱸᱫᱽᱨᱟ ᱴᱷᱮᱱ᱾ ᱛᱚ ᱚᱱᱟ ᱤᱫᱤ ᱠᱟᱛᱮᱫ ᱱᱟᱦᱟᱜ ᱟᱞᱮ ᱴᱷᱮᱱ ᱴᱟᱢᱟᱠ ᱵᱟᱹᱱᱩᱜ ᱠᱟᱱ ᱠᱷᱟᱹᱛᱤᱨ ᱛᱮ ᱱᱟᱦᱟᱜ ᱱᱚᱝᱠᱟ ᱮᱠᱷᱮᱱ ᱦᱚᱲ ᱜᱮᱞᱮ ᱦᱮᱡ ᱟᱠᱟᱱᱟ᱾ ᱵᱟᱠᱷᱟᱱ ᱦᱩᱱᱟᱹᱝ ᱴᱟᱢᱟᱠ ᱠᱚ ᱱᱚᱰᱮ ᱫᱚ ᱨᱩ ᱵᱟᱲᱟ ᱧᱚᱜᱟ ᱠᱚ᱾ ᱛᱚ ᱫᱚᱨᱵᱟᱨ ᱪᱟᱹᱴᱟᱹᱱᱤ ᱠᱷᱚᱱ ᱫᱚ ᱱᱟᱦᱟᱜ ᱵᱚᱱ ᱨᱩᱣᱟᱹᱲ ᱟᱬᱜᱚ ᱥᱮᱴᱮᱨ ᱟᱠᱟᱱᱟ ᱟᱵᱚᱣᱟᱜ ᱰᱮᱨᱟ ᱛᱮ, ᱡᱟᱦᱟᱸ ᱨᱮ ᱱᱟᱦᱟᱜ ᱜᱟᱹᱰᱤ ᱢᱮᱱᱟᱜᱼᱟ, ᱚᱸᱰᱮ ᱵᱚᱱ ᱦᱮᱡ ᱥᱮᱴᱮᱨ ᱟᱠᱟᱱᱟ᱾ ᱟᱨ ᱱᱤᱛᱚᱜ ᱫᱚᱵᱚ ᱪᱟᱞᱟᱜᱼᱟ ᱥᱮᱸᱫᱽᱨᱟ ᱴᱟᱺᱰᱤ, ᱡᱟᱦᱟᱸ ᱨᱮ ᱱᱟᱦᱟᱜ ᱠᱟᱨᱦᱟ ᱴᱟᱢᱟᱠ ᱠᱚ ᱟᱹᱜᱩ ᱟᱠᱟᱫᱼᱟ ᱟᱨ ᱵᱟᱝ ᱡᱟᱦᱟᱸ ᱛᱤᱱᱟᱹᱜ ᱜᱮ ᱴᱟᱢᱟᱠ ᱠᱚ ᱠᱚ ᱟᱹᱜᱩ ᱟᱠᱟᱫ ᱵᱚᱱ ᱟᱨ ᱟᱹᱜᱩ ᱟᱠᱟᱫ ᱠᱚ ᱱᱟᱦᱟᱜ᱾ ᱡᱟᱦᱟᱸ ᱛᱤᱱᱟᱹᱜ ᱜᱮ ᱢᱮᱱᱟᱜ, ᱚᱸᱰᱮ ᱵᱚᱱ ᱧᱮᱞ ᱠᱚᱣᱟ ᱪᱮᱫ ᱞᱮᱠᱟ ᱠᱚ ᱨᱩᱭᱮᱜᱼᱟ ᱟᱨ ᱛᱤᱱᱟᱹᱜ ᱛᱟᱲ ᱠᱚ ᱨᱩ ᱫᱟᱲᱮᱭᱟᱜ ᱠᱟᱱᱟ, ᱚᱱᱟ ᱠᱚᱵᱚᱱ ᱧᱮᱞ ᱠᱚᱣᱟ᱾ ᱚᱠᱚᱭ ᱛᱤᱱᱟᱹᱜ ᱛᱟᱲ ᱠᱚ ᱨᱩ ᱫᱟᱲᱮᱭᱟᱜ ᱠᱟᱱᱟ, ᱚᱠᱚᱭᱟᱜ ᱴᱟᱢᱟᱠ ᱥᱮᱬᱟᱦᱟ ᱟᱨ ᱵᱟᱝ ᱚᱱᱠᱟ ᱜᱮ ᱱᱟᱦᱟᱜ ᱱᱟᱱᱟ ᱦᱩᱱᱟᱹᱨ ᱛᱟᱦᱮᱸ ᱠᱚᱜᱼᱟ ᱚᱸᱰᱮ ᱦᱚᱸ᱾ ᱟᱨ ᱫᱮᱞᱟ ᱵᱚᱱ ᱚᱸᱰᱮ ᱵᱚᱱ ᱥᱮᱴᱮᱨ ᱞᱮᱱ ᱜᱮ᱾